ᱱᱚᱜᱼᱚᱭ ᱯᱮ ᱧᱮᱞᱮᱫ ᱠᱟᱱ, ᱱᱚᱰᱮ ᱫᱚ ᱟᱞᱮ ᱞᱮ ᱥᱮᱴᱮᱨ ᱟᱠᱟᱱᱟ ᱵᱟᱹᱨᱤᱛᱚᱜ, ᱟᱨ ᱱᱚᱰᱮ ᱫᱚ ᱡᱟᱶᱟᱭ ᱛᱟᱠᱚ ᱚᱲᱟᱜ ᱠᱟᱱᱟ, ᱡᱟᱦᱟᱸ ᱫᱚ ᱱᱩᱱᱤᱭᱟᱜ ᱵᱟᱯᱞᱟ ᱦᱩᱭᱩᱜ ᱠᱟᱱ᱾ ᱟᱨ ᱱᱚᱰᱮ ᱦᱚᱸ ᱟᱹᱰᱤ ᱥᱟᱡᱟᱣ ᱫᱷᱟᱡᱟᱣ ᱢᱚᱡᱽ ᱜᱮᱠᱚ ᱥᱟᱡᱟᱣ ᱟᱠᱟᱜᱼᱟ, ᱟᱨ ᱧᱮᱞ ᱛᱮᱦᱚᱸ ᱟᱹᱰᱤ ᱪᱚᱨᱚᱠ ᱜᱮ ᱧᱮᱞᱚᱜ ᱠᱟᱱᱟ᱾ ᱟᱯᱮ ᱯᱮ ᱧᱮᱞ ᱫᱟᱲᱮᱭᱟᱜᱼᱟ ᱛᱤᱱᱟᱹᱜ ᱡᱤᱞᱤᱯ ᱡᱟᱞᱟᱯ ᱞᱟᱭᱤᱴ ᱛᱮ ᱠᱚ ᱥᱟᱡᱟᱣ ᱟᱠᱟᱜᱼᱟ᱾ ᱟᱨ ᱱᱚᱜᱼᱚᱭ ᱯᱮ ᱧᱮᱞᱟ ᱛᱤᱱᱟᱹᱜ ᱱᱟᱯᱟᱭ, ᱟᱹᱰᱤ ᱪᱚᱨᱚᱠ ᱧᱮᱞᱚᱜ ᱠᱟᱱᱟ, ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱵᱟᱹᱨᱤᱛᱚᱜ ᱦᱮᱡ ᱦᱩᱭ ᱠᱟᱱᱟ, ᱟᱨ ᱟᱵᱚ ᱵᱚᱱ ᱧᱮᱞ ᱫᱟᱲᱮᱭᱟᱜᱼᱟ ᱡᱮ ᱛᱤᱱᱟᱹᱜ ᱡᱷᱟᱠᱟᱥ, ᱛᱤᱱᱟᱹᱜ ᱨᱳᱢᱟᱱᱴᱤᱠ, ᱢᱟᱱᱮ ᱦᱮᱡ ᱠᱟᱛᱮ ᱟᱹᱰᱤ ᱵᱮᱥ ᱜᱮ ᱵᱩᱡᱷᱟᱹᱜ ᱠᱟᱱᱟ᱾ ᱟᱨ ᱪᱮᱫ ᱯᱮ ᱢᱮᱱᱟ, ᱛᱤᱱᱟᱹᱜ ᱪᱚᱨᱚᱠ᱾ ᱛᱚ ᱜᱟᱛᱮ ᱠᱚ, ᱦᱮᱡ ᱦᱩᱭ ᱠᱟᱱᱟ ᱱᱚᱰᱮ᱾ ᱟᱨ ᱚᱠᱟ ᱥᱮᱫ ᱮᱢ ᱫᱷᱮᱭᱟᱱ ᱫᱮ? ᱛᱚ ᱧᱮᱞ ᱫᱟᱲᱮᱭᱟᱜᱼᱟ, ᱱᱚᱰᱮ ᱱᱩᱱᱤ ᱟᱹᱜᱩ ᱦᱚᱴᱚ ᱦᱩᱭ ᱠᱟᱱᱟ᱾ ᱟᱨ ᱱᱚᱰᱮ ᱯᱮ ᱧᱮᱞ ᱞᱤᱧᱟ, ᱟᱹᱰᱤ ᱢᱚᱡᱽ ᱜᱮ ᱧᱮᱞᱚᱜ ᱠᱟᱱᱟ᱾ ᱦᱟᱭ᱾ ᱨᱚᱲ ᱢᱮ ᱡᱟᱦᱟᱱᱟᱜ᱾ ᱱᱤᱭᱟᱹ ᱫᱚ ᱠᱟᱫᱩᱰᱤ ᱟᱹᱛᱩ ᱨᱮᱞᱤᱧ ᱦᱮᱡ ᱟᱠᱟᱱᱟ᱾ ᱟᱨ ᱱᱚᱸᱰᱮ ᱫᱚ ᱡᱟᱶᱟᱭ ᱛᱟᱠᱚ, ᱡᱟᱶᱟᱭ ᱛᱟᱠᱚ ᱟᱹᱛᱩ ᱠᱟᱱᱟ᱾ ᱟᱨ ᱱᱚᱸᱰᱮ ᱜᱮ ᱵᱤᱴᱤ ᱫᱚ ᱱᱚᱜᱼᱚᱭ ᱴᱷᱟᱶ ᱦᱩᱭᱱᱟ᱾ ᱟᱫᱚ ᱩᱱᱤ ᱜᱮ ᱯᱟᱸᱡᱟ ᱥᱮᱴᱮᱨ ᱱᱚᱜᱼᱚᱭ ᱞᱤᱧ ᱦᱮᱡ ᱟᱠᱟᱱᱟ᱾ ᱢᱟ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱨ ᱱᱮᱠᱥᱴ ᱵᱷᱤᱰᱤᱭᱳ ᱨᱮ ᱱᱤᱭᱟᱹ ᱯᱩᱨᱟᱹ ᱯᱷᱩᱞ ᱵᱟᱯᱞᱟ ᱧᱮᱞ ᱞᱟᱹᱜᱤᱫ ᱤᱱᱛᱮᱡᱟᱨ ᱨᱮᱯᱮ ᱛᱟᱦᱮᱱᱟ᱾ ᱟᱨ ᱞᱟᱭᱤᱠ ᱟᱨ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ ᱪᱮᱱᱮᱞ᱾ ᱢᱟ ᱥᱟᱱᱟᱢ ᱠᱚ ᱡᱚᱦᱟᱨ᱾ ᱵᱟᱝ ᱩᱰᱩᱠᱚᱜ ᱠᱟᱱᱟ᱾ ᱟᱨ ᱵᱟᱠᱷᱟᱡ ᱫᱚ ᱱᱚᱝᱠᱟ ᱜᱮ᱾ ᱢᱟ᱾ ᱟᱨ ᱱᱩᱭ ᱚᱠᱚᱭ ᱠᱟᱱᱟ ᱱᱩᱭ? ᱦᱟᱱᱛᱮ ᱪᱟᱞᱟᱜ ᱠᱟᱱᱟ ᱜᱤᱫᱽᱨᱟᱹ ᱫᱚ᱾ ᱟᱹᱰᱤ ᱥᱟᱣᱩᱱᱰ᱾ ᱡᱤᱭᱟ᱾ ᱦᱮᱸ, ᱪᱟᱞᱟᱜ ᱠᱟᱱᱟᱞᱤᱧ ᱦᱟᱸᱜ᱾ ᱜᱤᱛᱤᱞ ᱟᱹᱜᱩᱭ ᱢᱮᱥᱮ, ᱜᱤᱛᱤᱞ ᱡᱚᱢ ᱞᱮ ᱥᱮ᱾ ᱥᱚᱲᱮ ᱫᱚ᱾ ᱡᱚᱢ ᱥᱮ ᱫᱟᱠᱟ᱾ ᱡᱚᱢ ᱵᱚᱞᱮ᱾ ᱵᱟᱯᱮ ᱮᱢᱚᱜ ᱠᱟᱱᱟ ᱵᱟᱝ? ᱡᱚᱢ ᱵᱚᱞᱮ᱾ ᱵᱟᱭ ᱡᱚᱢ ᱠᱟᱫᱟ ᱛᱮᱭᱟ᱾ ᱵᱟᱭ ᱡᱚᱢ ᱠᱟᱫᱟ ᱢᱮᱱᱫᱟᱭ᱾ ᱵᱟᱯᱮ ᱮᱢᱚᱜ ᱠᱟᱱᱟ᱾ ᱪᱤᱠᱟᱹᱭᱮᱱᱟ ᱤᱥᱠᱤᱨ ᱨᱮ? ᱦᱮᱸ, ᱚᱠᱚᱭ ᱦᱮᱡ ᱠᱟᱱᱟᱭ? ᱵᱟᱭ ᱟᱲᱟᱜ ᱧᱟᱢᱟ, ᱛᱟᱥᱮ ᱫᱟᱹᱲᱟᱢᱟ᱾ ᱦᱮᱸ᱾ ᱯᱷᱮᱵᱤᱠᱣᱤᱠ ᱦᱮᱱᱟᱜ ᱥᱮ ᱵᱟᱠᱷᱟᱱ? ᱪᱮᱫ ᱞᱚᱜᱚᱱ ᱯᱟᱥᱮ ᱡᱚᱢ ᱠᱟᱜ ᱫᱟᱭ ᱥᱮ? ᱛᱤ ᱞᱚᱜᱚᱱ ᱢᱟ ᱡᱚᱢ ᱠᱟᱜ ᱫᱟᱭ ᱥᱮ, ᱛᱤ ᱞᱟᱴᱟᱣ ᱠᱟᱜ ᱫᱟᱭ᱾ ᱦᱮᱸ᱾ ᱦᱟᱸᱰᱮ ᱧᱟᱢᱚᱜ ᱠᱟᱱᱟ ᱪᱚᱸᱫᱟ᱾ ᱦᱮᱸ᱾ ᱵᱟᱝ ᱧᱮᱞ ᱜᱮ ᱠᱷᱟᱹᱞᱤ᱾ ᱠᱷᱟᱹᱞᱤ ᱠᱚᱭᱚᱜ ᱠᱟᱜ ᱢᱟ, ᱠᱚᱭᱚᱜ ᱠᱟᱜ ᱢᱟ, ᱠᱚᱭᱚᱜ ᱠᱟᱜ ᱢᱟ᱾ ᱢᱟ, ᱠᱚᱭᱚᱜ ᱠᱟᱭ ᱢᱮ᱾ ᱢᱟ, ᱡᱟᱶᱟᱭ ᱢᱟ ᱱᱤᱛᱚᱜ ᱢᱟ᱾ ᱠᱟᱴᱠᱚᱢ ᱢᱟ ᱚᱠᱟ ᱥᱮᱫ ᱮ ᱨᱤᱢᱤᱞ ᱠᱮᱫ᱾ 14 ᱫᱤᱱ ᱟᱨ 10-12, 14 ᱫᱤᱱ᱾ ᱴᱷᱤᱠ ᱜᱮᱭᱟ᱾ ᱟᱢᱟᱜ ᱜᱮᱞᱚᱜ ᱢᱮ, ᱮᱲᱮ ᱫᱷᱟᱨᱟ ᱜᱮ᱾ ᱜᱚᱡ ᱮᱲᱟ ᱛᱟᱢᱟ ᱥᱮ? ᱥᱮ ᱵᱟᱝ? ᱦᱮᱸ, ᱵᱟᱰᱟᱭᱟ, ᱪᱟᱞᱟᱜ ᱢᱮ ᱫᱟᱹᱲ᱾ ᱵᱟᱹᱧ ᱵᱟᱰᱟᱭᱟ᱾ ᱦᱮᱸ᱾ ᱜᱚᱜ ᱠᱮᱫᱟ, ᱚᱱᱟ ᱨᱮ ᱠᱚ ᱯᱮᱴᱮᱡᱟ᱾ ᱠᱚᱴᱷᱤᱱ ᱠᱟᱴᱠᱚᱢ ᱠᱟᱱ ᱠᱚ᱾ ᱚᱠᱟ ᱠᱟᱴᱠᱚᱢ ᱠᱚ ᱦᱮᱡ ᱜᱚᱫ ᱮᱱᱟ? ᱩᱭᱩ ᱯᱮᱨᱮᱡ ᱜᱚᱫ ᱮᱱᱟ᱾ ᱫᱟᱹᱲ ᱠᱮᱫᱟ ᱠᱚ᱾ ᱜᱚᱜ ᱠᱮᱫᱟ᱾ ᱱᱚᱸᱰᱮ ᱢᱟᱛᱷᱟ ᱠᱷᱟᱨᱟᱯ ᱫᱟ᱾ ᱮ ᱵᱟᱵᱟ ᱨᱮ᱾ ᱟᱞᱮ ᱵᱟᱞᱮ ᱨᱚᱦᱚᱭ, ᱩᱱ ᱢᱟᱨᱟᱝ ᱨᱟᱥᱛᱟ ᱞᱮ ᱦᱮᱡ ᱮᱱᱟ᱾ ᱱᱚᱸᱰᱮ ᱢᱟᱜ ᱞᱟᱜᱟᱣ ᱯᱮ ᱱᱚᱣᱟ ᱫᱚ᱾ ᱟᱨ ᱟᱹᱛᱩ ᱛᱮ ᱞᱚᱦᱚᱫᱚᱜ ᱠᱟᱱᱟ, ᱠᱟᱴᱠᱚᱢ ᱠᱚ ᱞᱟᱜᱟᱣ ᱢᱮᱥᱮ᱾ ᱠᱟᱴᱠᱚᱢ ᱠᱟᱱ ᱪᱮ᱾ ᱵᱟᱵᱟ ᱨᱮ, ᱵᱟᱵᱟ ᱨᱮ᱾ ᱟᱞᱮ ᱥᱤᱛᱩᱝ ᱛᱮᱞᱮ ᱵᱟᱭ ᱟᱹᱭᱩᱵ ᱫᱟᱲᱮᱭᱟᱜ ᱠᱟᱱᱟ ᱟᱡ ᱛᱮᱢᱟ᱾ ᱮᱢ ᱪᱮᱢ ᱚᱨᱚᱜ ᱠᱟᱱ ᱛᱟᱢ? ᱚᱨᱚᱜ ᱠᱟᱱ ᱛᱟᱢ᱾ ᱮᱢ ᱪᱮᱢ ᱛᱟᱢ ᱦᱚᱸ? 20 ᱴᱟᱠᱟ ᱫᱮᱱᱤᱭᱟ, ᱟᱢ ᱴᱷᱮᱱ ᱢᱮᱱᱟᱜ? 20 ᱴᱟᱠᱟ᱾ ᱱᱚᱣᱟ ᱫᱚ ᱟᱨ ᱢᱤᱫᱴᱮᱡ ᱛᱟᱠᱚ ᱫᱚ᱾ ᱟᱨ ᱢᱤᱫᱴᱮᱡ ᱴᱷᱟᱱᱰᱟ᱾ ᱦᱮᱸ, ᱢᱟ, ᱟᱹᱜᱩᱭ ᱢᱮ᱾ ᱟᱭᱟ᱾ ᱦᱟᱱᱟ ᱦᱟᱸᱰᱮ ᱛᱩᱞ ᱜᱮᱭᱟ, ᱦᱟᱸᱰᱮ ᱛᱩᱞ ᱦᱩᱭᱩᱜᱼᱟ ᱟᱫᱚ᱾ ᱚ, ᱠᱚᱭᱚᱜ ᱠᱟᱫᱮᱭᱟ ᱵᱟᱝ? ᱧᱟᱢ ᱠᱮᱫᱟ? ᱟᱹᱰᱤ ᱢᱟᱢᱟ ᱠᱚ ᱦᱚᱦᱚ ᱟᱹᱜᱩ ᱠᱟᱫᱟ ᱥᱮ, ᱢᱟᱢᱟ ᱠᱚ ᱠᱟᱴᱠᱚᱢ ᱠᱚ ᱜᱮᱨ ᱠᱟᱫᱮᱭᱟ᱾ ᱮ ᱢᱟᱢᱟ ᱫᱟ! ᱢᱟᱢᱟ ᱫᱟ! ᱢᱟᱢᱟ ᱚᱠᱟ ᱥᱮᱫ ᱛᱮ ᱵᱚᱞᱚᱭᱮᱱᱟ ᱩᱱᱤ? ᱮ ᱢᱟᱢᱟ ᱫᱟ! ᱮ ᱠᱟᱹᱞᱤ! ᱢᱟᱢᱟ ᱫᱟ! ᱢᱟᱢᱟ ᱵᱟᱭ ᱟᱸᱡᱚᱢ ᱫᱟ᱾ 10 ᱴᱟᱠᱟ᱾ ᱪᱟᱵᱟ ᱠᱮᱫ ᱛᱤᱧᱟᱹ ᱯᱚᱭᱥᱟ ᱫᱚ᱾ ᱪᱟᱵᱟᱭᱮᱱ ᱛᱟᱵᱚᱱᱟ᱾ ᱟᱫᱚ ᱫᱤᱫᱤ ᱫᱚ ᱵᱟᱝ ᱠᱚ ᱮᱢ ᱠᱟᱱᱟ ᱯᱚᱭᱥᱟ᱾ ᱯᱚᱭᱥᱟ ᱮᱢᱟᱭ ᱢᱮ᱾ SOTO᱾ ᱪᱮᱫᱟᱜ ST ᱮ? ᱥᱴᱳᱨᱤ᱾ ST, ST, STOR᱾ ᱩᱱᱤ ᱫᱚ ᱵᱟᱝ, ᱩᱱᱤ ᱫᱚ ᱵᱟᱝ, ᱩᱱᱤ ᱫᱚ ST᱾ ᱤᱱᱟᱹ ᱥᱮᱛᱟᱜ ᱵᱮᱨ ᱵᱮᱥ ᱴᱷᱤᱠ᱾ ᱟᱹᱞᱤᱧ ᱦᱟᱸᱜ ᱞᱤᱧ ᱪᱟᱞᱟᱜ ᱠᱟᱱᱟ ᱱᱟᱦᱟᱜ᱾ ᱟᱭᱢᱟ ᱰᱷᱮᱨ ᱦᱩᱭᱱᱟ᱾ ᱥᱟᱵᱚᱜ ᱢᱮ ᱢᱟ, ᱟᱨ ᱚᱞ, ᱟᱨ ᱤᱧ ᱦᱟᱱᱛᱮ᱾ ᱟᱨ ᱱᱟᱥᱮ ᱵᱟᱭ, ᱵᱟᱭ᱾ ᱟᱨ ᱵᱟᱭ ᱥᱟᱵ ᱞᱮᱫᱟ᱾ ᱟᱲᱟᱜ ᱠᱟᱱ ᱜᱮᱭᱟ᱾ ᱦᱮᱸ, ᱞᱟᱹᱭᱟᱭ ᱢᱮ, ᱟᱲᱟᱜ ᱠᱟᱜ ᱢᱮ᱾ ᱦᱮᱸ, ᱟᱲᱟᱜ ᱜᱤᱰᱤᱭᱟ᱾ ᱦᱮᱸ, ᱟᱲᱟᱜ ᱜᱤᱰᱤᱭᱟ᱾ ᱦᱮᱸ, ᱠᱩᱞᱤᱭᱮᱢ, ᱠᱩᱞᱤᱭᱮᱢ ᱩᱱᱤ ᱫᱚ᱾ ᱰᱟᱠᱛᱚᱨ ᱵᱟᱝ ᱨᱟᱹᱯᱩᱫ ᱞᱮᱫ ᱛᱮ ᱠᱟᱴᱠᱚᱢ ᱟᱫ ᱜᱮᱭᱟ᱾ ᱦᱳᱭ, ᱨᱟᱹᱯᱩᱫ ᱞᱮᱫ ᱛᱮ᱾ ᱢᱚᱡᱽ ᱵᱟᱲᱟ ᱜᱮ? ᱟᱵᱮᱱ ᱜᱚ ᱵᱟᱵᱟ? ᱚᱱᱟ ᱯᱷᱟᱹᱛᱤᱭᱟᱹ ᱠᱚ ᱟᱹᱜᱩ ᱠᱮᱫ ᱢᱟ ᱜᱚ᱾ ᱟᱹᱜᱩ ᱠᱮᱫ ᱯᱷᱟᱹᱛᱤᱭᱟᱹ ᱠᱚ᱾ ᱡᱳᱨ ᱧᱚᱜ ᱜᱷᱟᱥᱟᱣ ᱢᱮ᱾ ᱦᱮᱸ, ᱛᱚ ᱟᱹᱜᱩ ᱡᱩᱴᱟᱹ ᱫᱮᱭᱟ ᱦᱟᱸᱜ᱾ ᱦᱮᱸ, ᱛᱚ᱾ ᱮᱵᱟᱨᱮ ᱠᱟᱴᱠᱚᱢᱮ ᱛᱩᱫ ᱱᱟ ᱞᱟᱹᱴᱩ᱾ ᱟᱨ ᱩᱱᱠᱩ ᱛᱷᱚᱲᱟ ᱜᱟᱱ ᱠᱚ ᱦᱟᱹᱥᱩ ᱠᱟᱱ, ᱟᱞᱚᱢ ᱪᱤᱱᱛᱟᱹᱭ ᱛᱟᱞᱟᱝᱟ᱾ ᱦᱳᱭ᱾ ᱫᱟᱜ ᱫᱚ ᱤᱭᱟᱹ ᱩᱱᱤ ᱠᱟᱴᱠᱚᱢ ᱮ ᱜᱚᱡ ᱜᱚᱫ ᱠᱮᱫᱟ᱾ ᱨᱚᱜᱚ ᱨᱚᱜᱚ ᱥᱮᱱ ᱜᱚᱫ ᱠᱮᱫᱟ ᱡᱟᱹᱞᱤ᱾ ᱪᱤᱠᱟ? ᱜᱤᱫᱟᱹᱨ ᱪᱟᱵᱟ ᱠᱮᱫᱟᱭ ᱦᱟᱸᱜ᱾ ᱪᱮᱫ ᱮᱢ ᱞᱟᱸᱫᱟᱭᱮᱫᱟ? ᱢᱟ ᱡᱟᱶᱟᱭ, ᱯᱷᱟᱸᱫᱟᱭ ᱵᱮᱱ, ᱯᱷᱟᱸᱫᱟᱭ ᱵᱮᱱ ᱡᱟᱶᱟᱭ᱾ ᱯᱷᱟᱸᱫᱟ ᱞᱮᱜᱟᱭ ᱵᱮᱱ᱾ ᱟᱫᱚ ᱢᱟᱢᱟ ᱜᱚ ᱚᱱᱛᱮ, ᱚᱱᱛᱮ, ᱢᱟᱥᱮ ᱚᱱᱛᱮ ᱰᱟᱴᱚ ᱧᱮᱞ ᱛᱟᱭ ᱢᱮ, ᱰᱟᱴᱚ᱾ ᱦᱮᱸ, ᱵᱩᱲᱦᱤ ᱠᱟᱴᱠᱚᱢ ᱠᱟᱱ ᱜᱮᱭᱟ᱾ ᱮᱱᱛᱮ ᱞᱚᱥᱚᱫ ᱨᱮ ᱛᱚᱯᱟ ᱟᱠᱟᱱ ᱛᱟᱦᱮᱱᱟ, ᱟᱫᱚ ᱫᱟᱜ ᱠᱮᱫ ᱠᱷᱟᱡ ᱫᱚ ᱵᱟᱭ ᱨᱟᱠᱟᱵ ᱮᱱᱟ, ᱟᱪᱪᱷᱟ᱾ ᱚᱱᱟ ᱫᱷᱤᱨᱤ ᱪᱟᱹᱴᱟᱹᱱᱤ ᱚᱡᱳᱫᱽᱫᱷᱟ ᱨᱮ᱾ ᱚ, ᱚᱱᱟ ᱞᱟᱹᱴᱩ ᱫᱷᱤᱨᱤ? ᱦᱳᱭ, ᱦᱳᱭ, ᱞᱟᱹᱴᱩ ᱫᱷᱤᱨᱤ᱾ ᱚᱸᱰᱮᱱᱤᱡ ᱠᱟᱱᱟ? ᱚᱸᱰᱮᱱᱤᱡ ᱠᱟᱱᱟ, ᱢᱤᱫ ᱫᱤᱱ ᱰᱟᱴᱚᱭ ᱩᱰᱩᱝ ᱟᱠᱟᱫ ᱛᱮ᱾ ᱜᱟᱹᱰᱤ ᱫᱩᱲᱤ ᱪᱟᱞᱟᱜ ᱨᱮ ᱧᱮᱞ ᱞᱮᱫᱮᱭᱟ᱾ ᱫᱷᱤᱨᱤ ᱢᱟ ᱨᱟᱠᱟᱵ ᱟᱠᱟᱫ᱾ ᱟᱪᱪᱷᱟ᱾ ᱢᱚᱴᱟᱭ ᱫᱚ ᱵᱟᱵᱟ ᱜᱚ, ᱵᱟᱵᱟ ᱜᱚ᱾ ᱵᱟᱝ ᱨᱟᱹᱯᱩᱫᱚᱜ ᱠᱟᱱ ᱛᱟᱭᱟ? ᱵᱟᱝ ᱨᱟᱹᱯᱩᱫᱚᱜ ᱛᱟᱭᱟ ᱰᱟᱴᱚ ᱫᱚ᱾ ᱢᱟ ᱡᱟᱶᱟᱭ ᱠᱷᱚᱥᱲᱟ ᱧᱚᱜ ᱜᱮ ᱵᱮᱱ᱾ ᱥᱩᱨ ᱛᱟᱵᱮᱱ ᱡᱟᱸᱜᱟ᱾ ᱦᱮᱸ, ᱚᱱᱟ ᱠᱮᱴᱮᱡ ᱧᱚᱜᱼᱟ᱾ ᱱᱚᱨᱚᱢᱟᱜ ᱛᱮᱫᱚ ᱵᱟᱭ ᱨᱟᱹᱯᱩᱫᱚᱜ ᱛᱮ, ᱮᱱᱛᱮ ᱢᱟᱨᱮ ᱠᱟᱴᱠᱚᱢ ᱠᱟᱱᱟᱭ ᱛᱚ᱾ ᱱᱚᱣᱟ ᱚᱱᱛᱮ ᱜᱮ ᱚᱠᱟ ᱥᱮᱫ ᱛᱮ ᱟᱹᱭᱠᱟᱹᱜ ᱠᱟᱱᱟ ᱮᱱᱛᱮ, ᱟᱢ ᱜᱮᱛᱚ, ᱟᱞᱮ ᱫᱚ ᱪᱤᱠᱟ ᱵᱩᱡᱟᱞᱮ? ᱵᱟᱝ, ᱵᱟᱝ ᱨᱟᱹᱯᱩᱫ ᱫᱟᱲᱮᱭᱟᱜ ᱛᱟᱭᱟ᱾ ᱚᱸᱰᱮ ᱫᱚᱦᱚ ᱠᱟᱫᱟ ᱢᱟ᱾ ᱢᱟ, ᱱᱤᱛᱚᱜ ᱚᱠᱚᱭ ᱟᱲᱟᱜ ᱢᱮᱭᱟ? ᱚᱠᱚᱭ ᱵᱟᱧᱪᱟᱣ ᱠᱟᱢᱟ ᱢᱟ? ᱦᱮᱸ, ᱱᱤᱛ ᱫᱚ ᱟᱹᱭᱠᱟᱹᱣ ᱱᱟ᱾ ᱮ, ᱢᱟᱢᱟ ᱜᱚ, ᱢᱟᱢᱟ ᱜᱚ᱾ ᱱᱩᱭ ᱚᱡᱚᱭ ᱨᱮ ᱚᱱᱟ ᱫᱚ ᱵᱟᱠᱷᱟᱡ ᱵᱟᱭ ᱰᱟᱹᱵᱽᱨᱟᱹ ᱦᱚᱪᱚ ᱵᱮᱱᱟ, ᱜᱮᱨ ᱨᱟᱠᱟᱵ ᱵᱮᱱᱟ ᱟᱨᱦᱚᱸ᱾ ᱚᱪᱚᱜ ᱠᱟᱛᱟᱢ ᱜᱷᱟᱥᱟᱣ ᱛᱟᱢᱟ ᱛᱟᱭᱚᱢ ᱛᱮ᱾ ᱟᱪᱪᱷᱟ, ᱴᱷᱤᱠ ᱜᱮᱭᱟ᱾ ᱟᱨ ᱛᱷᱚᱲᱟ ᱢᱮᱫᱦᱟ ᱨᱮ ᱚᱡᱚᱜ ᱟᱭ ᱢᱮ᱾ ᱦᱟᱱᱛᱮ ᱢᱟᱢᱟᱢ ᱚᱡᱚᱜ ᱟᱫᱮ, ᱠᱷᱟᱹᱞᱤ ᱡᱟᱸᱜᱟ ᱢᱚᱛᱚᱡ ᱨᱮ᱾ ᱢᱟ, ᱢᱟ, ᱢᱟ ᱜᱚ, ᱧᱮᱞ ᱠᱚᱢ ᱠᱟᱴᱠᱚᱢ᱾ ᱥᱟᱵ ᱩᱨᱤᱡ ᱠᱟᱛᱟᱭ ᱢᱮ᱾ ᱢᱟ, ᱢᱟ᱾ ᱚᱱᱛᱮ ᱜᱮ ᱥᱩᱨ ᱤᱫᱤᱭ ᱫᱟᱭ᱾ ᱵᱟᱝ, ᱨᱟᱹᱯᱩᱫ ᱮᱱᱟ, ᱵᱟᱝ? ᱚ, ᱨᱟᱹᱯᱩᱫ ᱮᱱᱟ᱾